ᱱᱤᱛ ᱵᱚᱱ ᱧᱮᱞᱟ ᱨᱟᱥᱴᱨᱚᱯᱚᱛᱤ ᱵᱟᱪᱷᱱᱟᱣ ᱨᱮᱱᱟᱜ ᱨᱤᱯᱳᱨᱴ᱾ ᱨᱟᱥᱴᱨᱚᱯᱚᱛᱤ ᱵᱟᱪᱷᱱᱟᱣ ᱨᱮ ᱢᱤᱫ ᱥᱮᱫ ᱢᱮᱱᱟᱭ ᱠᱟᱫᱮᱭᱟ ᱫᱨᱚᱯᱚᱫᱤ ᱢᱩᱨᱢᱩ ᱟᱨ ᱢᱤᱫ ᱥᱮᱫ ᱢᱮᱱᱟᱭ ᱠᱟᱫᱮᱭᱟ ᱭᱚᱥᱵᱚᱱᱛ ᱥᱤᱱᱦᱟ᱾ ᱢᱮᱱᱠᱷᱟᱱ ᱱᱩᱠᱤᱱ ᱚᱠᱚᱭ ᱛᱤᱱᱟᱹᱜ ᱵᱷᱳᱴ ᱠᱤᱱ ᱧᱟᱢ ᱫᱟᱲᱮᱭᱟᱜᱼᱟ ᱠᱟᱱᱟ, ᱚᱱᱮ ᱚᱱᱟ ᱵᱷᱳᱴ ᱢᱩᱞᱞᱚ ᱛᱤᱱᱟᱹᱜ ᱠᱟᱛᱮᱫ ᱠᱟᱱᱟ, ᱵᱷᱳᱴ ᱵᱷᱮᱞᱩ ᱛᱤᱱᱟᱹᱜ ᱠᱟᱛᱮᱫ ᱠᱤᱱ ᱧᱟᱢᱟ, ᱱᱚᱣᱟ ᱡᱚᱛᱚ ᱠᱷᱚᱱ ᱢᱟᱨᱟᱝ ᱢᱤᱫᱴᱟᱝ ᱠᱩᱠᱞᱤ ᱠᱟᱱᱟ᱾ ᱱᱤᱛ ᱡᱩᱫᱤ ᱟᱵᱚ ᱵᱚᱱ ᱧᱮᱞᱟ ᱡᱮ ᱫᱨᱚᱯᱚᱫᱤ ᱢᱩᱨᱢᱩ ᱛᱤᱱᱟᱹᱜ ᱜᱟᱱ ᱵᱷᱳᱴ ᱮ ᱧᱟᱢ ᱫᱟᱲᱮᱭᱟᱜᱼᱟ ᱱᱤᱛ ᱦᱟᱹᱵᱤᱡ, ᱮᱸᱰᱮᱠᱷᱟᱱ ᱚᱱᱮ ᱚᱱᱟ ᱦᱤᱥᱟᱹᱵ ᱥᱮ ᱞᱮᱠᱷᱟ ᱡᱚᱠᱷᱟ ᱨᱮᱵᱚᱱ ᱧᱮᱞ ᱞᱮᱠᱷᱟᱱ ᱱᱤᱛ ᱡᱟᱦᱟᱸ ᱞᱮᱠᱟ ᱩᱱᱤ ᱵᱷᱳᱴ ᱧᱟᱢ ᱨᱮᱱᱟᱜ ᱠᱟᱛᱷᱟ ᱢᱮᱱᱟᱜ ᱟᱠᱟᱫ ᱛᱟᱭᱟ, ᱴᱷᱤᱠ ᱚᱱᱠᱟ ᱜᱮ ᱵᱤᱡᱮᱯᱤ ᱯᱟᱦᱴᱟ ᱥᱮᱫ ᱠᱷᱚᱱ ᱩᱱᱤ ᱧᱟᱢ ᱮᱫᱟᱭ 4,56,582 ᱵᱷᱳᱴ ᱵᱷᱮᱞᱩ᱾ ᱡᱮᱰᱤᱭᱩ ᱯᱟᱦᱴᱟ ᱥᱮᱫ ᱠᱷᱚᱱ 22,601, ᱮᱟᱭᱮᱰᱤᱮᱢᱠᱮ ᱯᱟᱦᱴᱟ ᱥᱮᱫ ᱠᱷᱚᱱ ᱧᱟᱢ ᱮᱫᱟᱭ 18,940, ᱵᱤᱡᱮᱰᱤ ᱯᱟᱦᱴᱟ ᱥᱮᱫ ᱠᱷᱚᱱᱮ ᱧᱟᱢ ᱮᱫᱟᱭ 31,686, ᱟᱨ ᱟᱫᱟᱨᱥ ᱧᱟᱢ ᱮᱫᱟᱭ 31,770᱾ ᱡᱚᱛᱚ ᱠᱚᱛᱮ ᱮᱱᱰᱤᱮᱣᱟᱜ ᱴᱳᱴᱟᱞ ᱦᱩᱭᱩᱜᱚᱜ ᱠᱟᱱᱟ 5,57,579 ᱱᱤᱛ ᱦᱟᱹᱵᱤᱡ ᱛᱮ᱾ ᱟᱨ ᱢᱤᱫ ᱥᱮᱫ ᱡᱩᱫᱤ ᱵᱚᱱ ᱧᱮᱞᱟ, ᱭᱚᱥᱵᱚᱱᱛ ᱥᱤᱱᱦᱟ, ᱱᱩᱭ ᱚᱠᱟ ᱞᱮᱠᱟᱭ ᱧᱟᱢᱟ? ᱠᱚᱝᱜᱨᱮᱥ ᱟᱜ ᱮ ᱧᱟᱢ ᱮᱫᱟ 1,47,184 ᱵᱷᱳᱴ ᱵᱷᱮᱞᱩ, ᱛᱨᱤᱱᱚᱢᱩᱞ ᱯᱟᱦᱴᱟ ᱥᱮᱫ ᱠᱷᱚᱱ 58,632, ᱰᱤᱮᱢᱠᱮ ᱟᱜ 45,896, ᱮᱱᱥᱤᱯᱤ ᱟᱜ 16,219, ᱥᱤᱯᱤᱟᱭᱮᱢ ᱟᱜ 28,875, ᱴᱤᱟᱨᱮᱥ ᱟᱜ 28,796, ᱮᱥᱯᱤ ᱟᱜ 32,210, ᱟᱯ ᱟᱜ 21,802, ᱟᱨᱡᱮᱰᱤ ᱟᱜ 17,676 ᱟᱨ ᱟᱫᱟᱨᱥ ᱮ ᱧᱟᱢ ᱮᱫᱟ 30,838᱾ ᱢᱮᱱᱫᱚ ᱡᱚᱛᱚ ᱠᱚᱛᱮ 4,49,328 ᱱᱩᱱᱟᱹᱜ ᱵᱷᱳᱴ ᱵᱷᱮᱞᱩ ᱦᱩᱭᱩᱜᱚᱜ ᱠᱟᱱᱟ᱾ ᱢᱮᱱᱫᱚ ᱮᱱᱰᱤᱮᱣᱟᱜ ᱴᱳᱴᱟᱞ ᱦᱩᱭᱩᱜ ᱠᱟᱱᱟ 5,57,579 ᱫᱨᱚᱯᱚᱫᱤ ᱢᱩᱨᱢᱩ ᱫᱷᱟᱨᱮ, ᱟᱨ ᱭᱚᱥᱵᱚᱱᱛ ᱥᱤᱱᱦᱟ ᱫᱷᱟᱨᱮ ᱯᱟᱲᱟᱜ ᱠᱟᱱᱟ 4,49,328᱾ ᱢᱮᱱᱠᱷᱟᱱ ᱱᱚᱣᱟ ᱵᱟᱫ ᱠᱟᱛᱮᱫ ᱦᱚᱸ ᱟᱨᱦᱚᱸ, ᱢᱮᱱᱫᱚ ᱵᱤᱮᱥᱯᱤ ᱟᱜ 8,410 ᱟᱨ ᱣᱟᱭᱮᱥᱟᱨ ᱠᱚᱝᱜᱨᱮᱥ ᱟᱜ 45,500, ᱱᱩᱠᱤᱱ ᱱᱤᱛ ᱦᱟᱹᱵᱤᱡ ᱟᱹᱣᱨᱤ ᱠᱤᱱ ᱩᱪᱷᱟᱹᱱᱟ ᱚᱠᱚᱭ ᱫᱷᱟᱨᱮ ᱠᱤᱱ ᱮᱢᱟ᱾ ᱢᱮᱱᱠᱷᱟᱱ ᱱᱩᱠᱤᱱᱟᱜ ᱵᱷᱳᱴ ᱵᱷᱮᱞᱩ ᱨᱮᱱᱟᱜ ᱥᱟᱯᱳᱨᱴ ᱫᱨᱚᱯᱚᱫᱤ ᱢᱩᱨᱢᱩ ᱯᱟᱦᱴᱟ ᱜᱮ ᱪᱟᱞᱟᱜᱼᱟ ᱢᱮᱱᱛᱮ ᱢᱤᱫᱴᱟᱝ ᱟᱭ ᱩᱢᱟᱹᱱᱚᱜ ᱠᱟᱱᱟ ᱥᱮ ᱢᱤᱫᱴᱟᱝ ᱟᱭ ᱩᱢᱟᱹᱱ ᱪᱟᱞᱟᱜ ᱠᱟᱱᱟ, ᱱᱚᱣᱟ ᱢᱤᱫᱴᱟᱝ ᱥᱚᱢᱚᱨᱛᱷᱚᱱ ᱦᱩᱭᱩᱜᱚᱜᱼᱟ ᱢᱮᱱᱛᱮ᱾ ᱢᱟᱭᱟᱵᱚᱛᱤ ᱦᱚᱸ ᱵᱤᱮᱥᱯᱤ ᱯᱟᱦᱴᱟ ᱥᱮᱫ ᱠᱷᱚᱱ ᱫᱨᱚᱯᱚᱫᱤ ᱢᱩᱨᱢᱩᱭ ᱥᱟᱯᱳᱨᱴ ᱮᱭᱟ ᱢᱮᱱᱛᱮ ᱟᱵᱷᱟᱥ ᱧᱟᱢᱚᱜᱚᱜ ᱠᱟᱱᱟ, ᱟᱨ ᱣᱟᱭᱮᱥᱟᱨ ᱠᱚᱝᱜᱨᱮᱥ ᱦᱚᱸ᱾ ᱢᱮᱱᱠᱷᱟᱱ ᱱᱤᱛ ᱦᱟᱹᱵᱤᱡ ᱛᱮ ᱟᱹᱣᱨᱤ ᱠᱤᱱ ᱩᱪᱷᱟᱹᱱ ᱠᱷᱟᱹᱛᱤᱨ ᱛᱮ ᱱᱤᱛ ᱦᱚᱸ ᱵᱟᱝ ᱞᱟᱹᱭᱚᱜᱚᱜ ᱠᱟᱱᱟ ᱱᱩᱠᱤᱱᱟᱜ ᱵᱷᱳᱴ ᱚᱠᱚᱭ ᱫᱷᱟᱨᱮ ᱪᱟᱞᱟᱜᱼᱟ᱾ ᱢᱮᱱᱠᱷᱟᱱ ᱩᱱᱠᱤᱱᱟᱜ ᱵᱷᱳᱴ ᱮᱴᱟᱜ ᱫᱷᱟᱨᱮ ᱚᱠᱟ ᱫᱷᱟᱨᱮ ᱪᱟᱞᱟᱜᱼᱟ, ᱵᱟᱝ ᱪᱟᱞᱟᱜ ᱨᱮᱦᱚᱸ, ᱫᱨᱚᱯᱚᱫᱤ ᱢᱩᱨᱢᱩ ᱫᱷᱟᱨᱮ ᱵᱟᱭ ᱦᱤᱡᱩᱜ ᱨᱮᱦᱚᱸ ᱟᱱᱟᱴ ᱮᱴᱠᱮᱴᱚᱬᱮ ᱫᱚ ᱵᱟᱹᱱᱩᱜ ᱟᱠᱟᱫᱟ᱾ ᱫᱨᱚᱯᱚᱫᱤ ᱢᱩᱨᱢᱩ ᱡᱤᱛᱠᱟᱹᱨᱚᱜ ᱦᱚᱨ ᱨᱮᱜᱮ ᱢᱮᱱᱟᱭ ᱟᱠᱟᱫᱮᱭᱟ ᱱᱤᱛ ᱦᱟᱹᱵᱤᱡ᱾ ᱵᱤᱡᱮᱰᱤ ᱢᱮᱱᱫᱚ ᱵᱤᱡᱩ ᱡᱚᱱᱛᱟ ᱫᱚᱞ, ᱩᱱᱤ ᱛᱤᱦᱤᱧ ᱮ ᱜᱷᱳᱥᱚᱱᱟ ᱟᱠᱟᱫᱟ ᱡᱮ ᱩᱱᱤ ᱫᱨᱚᱯᱚᱫᱤ ᱢᱩᱨᱢᱩ ᱥᱟᱯᱳᱨᱴ ᱮ ᱮᱢᱟᱣᱟᱭᱟ᱾ ᱟᱨ ᱵᱤᱡᱮᱰᱤᱭᱟᱜ ᱵᱷᱳᱴ ᱵᱷᱮᱞᱩ ᱱᱤᱛ ᱡᱩᱫᱤ ᱵᱚᱱ ᱧᱮᱞᱟ, 31,686 ᱵᱤᱡᱮᱰᱤᱭᱟᱜ ᱵᱷᱳᱴ ᱵᱷᱮᱞᱩ, ᱫᱨᱚᱯᱚᱫᱤ ᱢᱩᱨᱢᱩᱭ ᱥᱟᱯᱳᱨᱴ ᱮᱭᱟ᱾ ᱟᱨ ᱚᱱᱟ ᱠᱟᱛᱮᱫ ᱜᱮ ᱱᱤᱛ ᱦᱟᱹᱵᱤᱡ ᱛᱮ 52% ᱞᱟᱹᱭ ᱜᱟᱱᱚᱜᱼᱟ ᱡᱮ ᱵᱷᱳᱴ ᱫᱨᱚᱯᱚᱫᱤ ᱢᱩᱨᱢᱩ ᱫᱷᱟᱨᱮ ᱢᱮᱱᱟᱜ ᱟᱠᱟᱫᱟ᱾ ᱢᱮᱱᱠᱷᱟᱱ ᱱᱤᱛ ᱦᱟᱹᱵᱤᱡ ᱦᱚᱸ ᱟᱹᱣᱨᱤ ᱟᱸᱡᱚᱢᱚᱜᱚᱜᱼᱟ ᱡᱮᱮᱢᱮᱢ ᱟᱜ ᱵᱷᱳᱴ ᱚᱠᱟ ᱫᱷᱟᱨᱮ ᱪᱟᱞᱟᱜᱼᱟ᱾ ᱟᱹᱣᱨᱤ ᱟᱸᱡᱚᱢᱚᱜᱼᱟ ᱥᱮ ᱟᱹᱣᱨᱤ ᱵᱟᱰᱟᱭᱚᱜᱼᱟ ᱡᱮᱮᱢᱮᱢ ᱟᱜ ᱵᱷᱳᱴ᱾ ᱡᱮᱮᱢᱮᱢ ᱚᱠᱚᱭᱮ ᱥᱟᱯᱳᱨᱴ ᱮᱭᱟ, ᱫᱨᱚᱯᱚᱫᱤ ᱢᱩᱨᱢᱩ ᱥᱮ ᱭᱚᱥᱵᱚᱱᱛ ᱥᱤᱱᱦᱟ? ᱡᱩᱫᱤ ᱫᱨᱚᱯᱚᱫᱤ ᱢᱩᱨᱢᱩᱭ ᱥᱟᱯᱳᱨᱴ ᱮᱭᱟ, ᱮᱸᱰᱮᱠᱷᱟᱱ ᱡᱟᱦᱟᱸᱭ ᱡᱳᱴ ᱥᱚᱨᱠᱟᱨ, ᱠᱚᱝᱜᱨᱮᱥ ᱟᱨ ᱡᱮᱮᱢᱮᱢ ᱟᱜ ᱡᱳᱴ ᱥᱚᱨᱠᱟᱨ ᱡᱷᱟᱲᱠᱷᱚᱸᱰ ᱨᱮ ᱛᱮᱭᱟᱨ ᱟᱠᱟᱱᱟ, ᱚᱱᱟᱨᱮ ᱠᱚᱝᱜᱨᱮᱥ ᱵᱟᱭ ᱥᱟᱯᱳᱨᱴᱟ᱾ ᱫᱚᱥᱟᱨ ᱠᱟᱛᱷᱟ ᱦᱩᱭᱩᱜ ᱠᱟᱱᱟ, ᱡᱩᱫᱤ ᱭᱚᱥᱵᱚᱱᱛ ᱥᱤᱱᱦᱟᱭ ᱥᱟᱯᱳᱨᱴ ᱮᱭᱟ, ᱮᱱᱛᱮ ᱠᱷᱟᱱ ᱦᱚᱸ ᱟᱹᱰᱤ ᱢᱟᱨᱟᱝ ᱢᱤᱫᱴᱟᱝ ᱠᱩᱠᱞᱤ ᱨᱟᱠᱟᱵᱼᱟ ᱡᱮᱮᱢᱮᱢ ᱥᱚᱨᱠᱟᱨ ᱪᱮᱛᱟᱱ ᱨᱮ᱾ ᱠᱩᱠᱞᱤ ᱟᱹᱰᱤ ᱢᱟᱨᱟᱝ ᱟᱜ ᱜᱮ ᱠᱟᱱᱟ᱾ ᱮᱸᱰᱮᱠᱷᱟᱱ ᱯᱨᱮᱥᱤᱰᱮᱱᱥᱤᱭᱟᱞ ᱤᱞᱮᱠᱥᱚᱱ 2022 ᱨᱮ ᱫᱨᱚᱯᱚᱫᱤ ᱢᱩᱨᱢᱩ ᱡᱤᱛᱠᱟᱹᱨᱚᱜ ᱦᱚᱨ ᱨᱮᱜᱮ ᱢᱮᱱᱟᱭ ᱠᱟᱫᱮᱭᱟ, ᱡᱤᱛᱠᱟᱹᱨᱚᱜ ᱴᱷᱟᱶ ᱨᱮᱜᱮ ᱢᱮᱱᱟᱭ ᱠᱟᱫᱮᱭᱟ᱾ ᱢᱮᱱᱫᱚ ᱱᱟᱜᱟᱢ ᱢᱤᱫᱴᱟᱝ ᱛᱮᱭᱟᱨᱚᱜ ᱠᱟᱱᱟ ᱫᱨᱚᱯᱚᱫᱤ ᱢᱩᱨᱢᱩ ᱨᱟᱥᱴᱨᱚᱯᱚᱛᱤ ᱛᱮᱭᱟᱨ ᱞᱮᱱᱠᱷᱟᱱ ᱫᱤᱥᱚᱢ ᱨᱮᱱ ᱯᱳᱭᱞᱳ ᱟᱹᱫᱤᱵᱟᱹᱥᱤ ᱛᱤᱨᱞᱟᱹ ᱯᱨᱮᱥᱤᱰᱮᱱᱴ ᱮ ᱵᱮᱱᱟᱜ ᱠᱟᱱᱟ᱾ ᱢᱮᱱᱠᱷᱟᱱ ᱟᱨ ᱟᱵᱚ ᱡᱩᱫᱤ ᱵᱚᱱ ᱧᱮᱞᱟ, ᱱᱚᱣᱟ ᱯᱨᱮᱥᱤᱰᱮᱱᱥᱤᱭᱟᱞ ᱤᱞᱮᱠᱥᱚᱱ ᱨᱮᱱᱟᱜ ᱡᱟᱦᱟᱸ ᱵᱷᱳᱴ ᱵᱷᱮᱞᱩ ᱵᱚᱱ ᱧᱮᱞ ᱮᱫᱟ, ᱫᱨᱚᱯᱚᱫᱤ ᱢᱩᱨᱢᱩ ᱯᱟᱦᱴᱟ ᱧᱮᱞ ᱦᱩᱭᱮᱱᱟ ᱡᱮ 5,57,579 ᱟᱨ ᱡᱚᱥᱵᱚᱱᱛ ᱥᱤᱱᱦᱟ ᱯᱟᱦᱴᱟ 4,49,328᱾ ᱢᱮᱱᱠᱷᱟᱱ ᱱᱚᱰᱮ ᱡᱚᱛᱚ ᱠᱷᱚᱱ ᱢᱟᱨᱟᱝ ᱡᱤᱱᱤᱥ ᱡᱟᱦᱟᱸ ᱵᱟᱰᱟᱭ ᱨᱮᱱᱟᱜ ᱠᱟᱱᱟ ᱡᱮ ᱵᱤᱡᱮᱯᱤᱭᱟᱜ ᱜᱮ ᱵᱷᱳᱴ ᱵᱷᱮᱞᱩ ᱠᱟᱱ ᱛᱟᱭᱟ 4,56,582᱾ ᱟᱨ ᱚᱸᱰᱮ ᱭᱚᱥᱵᱚᱱᱛ ᱥᱤᱱᱦᱟᱣᱟᱜ ᱵᱷᱳᱴ ᱵᱷᱮᱞᱩ ᱦᱩᱭᱩᱜᱚᱜ ᱠᱟᱱ ᱛᱟᱭᱟ 4,49,000 328᱾ ᱮᱱᱛᱮᱠᱷᱟᱱ ᱱᱚᱰᱮ ᱵᱩᱡᱽ ᱨᱮᱱᱟᱜ ᱥᱮ ᱵᱟᱰᱟᱭ ᱨᱮᱱᱟᱜ ᱱᱚᱣᱟ ᱠᱟᱱᱟ ᱡᱮ ᱵᱤᱡᱮᱯᱤᱭᱟᱜ ᱵᱷᱳᱴ ᱵᱷᱮᱞᱩ ᱥᱚᱢᱟᱱ ᱜᱮ ᱵᱟᱹᱱᱩᱜ ᱟᱠᱟᱫᱟ ᱡᱟᱦᱟᱸᱭ ᱚᱯᱳᱡᱤᱥᱚᱱ ᱠᱚ᱾ ᱭᱚᱥᱵᱚᱱᱛ ᱥᱤᱱᱦᱟᱣᱟᱜ ᱩᱱᱟᱹᱜ ᱜᱟᱱ ᱵᱷᱳᱴ ᱵᱷᱮᱞᱩ ᱵᱟᱹᱱᱩᱜ ᱟᱠᱟᱫ ᱛᱟᱭᱟ, ᱡᱟᱦᱟᱸ ᱛᱤᱱᱟᱹᱜ ᱵᱤᱡᱮᱯᱤ ᱮᱠᱞᱟᱣᱟᱜ ᱜᱮ ᱢᱮᱱᱟᱜ ᱟᱠᱟᱫᱟ᱾ ᱚᱸᱰᱮ ᱟᱨᱚ ᱡᱮᱰᱤᱭᱩ, ᱮᱟᱭᱮᱰᱤᱮᱢᱠᱮ, ᱵᱤᱡᱮᱰᱤ, ᱟᱫᱟᱨᱥ ᱱᱩᱠᱩ ᱠᱚᱣᱟᱜ ᱵᱷᱳᱴ ᱵᱟᱫ ᱠᱟᱛᱮᱫ ᱦᱚᱸ ᱠᱷᱟᱹᱞᱤ ᱵᱤᱡᱮᱯᱤᱭᱟᱜ ᱵᱷᱳᱴ ᱵᱷᱮᱞᱩ ᱛᱮᱜᱮ ᱡᱤᱛᱠᱟᱹᱨᱚᱜ ᱠᱟᱱᱟᱭ ᱫᱨᱚᱯᱚᱫᱤ ᱢᱩᱨᱢᱩ᱾ ᱚᱱᱟ ᱟᱠᱲᱟ ᱥᱮ ᱚᱱᱮ ᱚᱱᱟ ᱞᱮᱠᱷᱟ ᱡᱚᱠᱷᱟ ᱧᱮᱞ ᱧᱟᱢᱚᱜᱚᱜ ᱠᱟᱱᱟ᱾ ᱟᱨ ᱱᱩᱠᱩ ᱠᱚᱣᱟᱜ ᱢᱮᱥᱟ ᱠᱟᱛᱮ ᱡᱟᱦᱟᱸ 5,57,579 ᱱᱩᱱᱟᱹᱜ ᱵᱷᱳᱴ ᱵᱷᱮᱞᱩ ᱯᱟᱲᱟᱜ ᱠᱟᱱᱟ ᱫᱨᱚᱯᱚᱫᱤ ᱢᱩᱨᱢᱩ ᱫᱷᱟᱨᱮ᱾ ᱡᱩᱫᱤᱭᱳ ᱱᱤᱛ ᱦᱟᱹᱵᱤᱡ ᱛᱮ ᱟᱹᱣᱨᱤ ᱠᱤᱱ ᱜᱷᱳᱥᱚᱱᱟᱭᱟ, ᱢᱟᱭᱟᱵᱚᱛᱤ ᱱᱤᱛ ᱦᱟᱹᱵᱤᱡ ᱟᱹᱣᱨᱤ ᱜᱷᱳᱥᱚᱱᱟᱭᱟᱭ, ᱥᱟᱶ ᱥᱟᱶᱛᱮ ᱣᱟᱭᱮᱥᱟᱨ ᱠᱚᱝᱜᱨᱮᱥ ᱟᱹᱣᱨᱤ ᱜᱷᱳᱥᱚᱱᱟᱭᱟᱭ, ᱩᱱᱠᱤᱱᱟᱜ ᱵᱷᱳᱴ ᱡᱩᱫᱤ ᱫᱨᱚᱯᱚᱫᱤ ᱢᱩᱨᱢᱩ ᱫᱷᱟᱨᱮ ᱵᱟᱝᱜᱮ ᱦᱤᱡᱩᱜᱼᱟ, ᱡᱩᱫᱤᱭᱳ ᱩᱱᱠᱤᱱᱟᱜ ᱵᱷᱳᱴ ᱦᱟᱱᱟ ᱫᱷᱟᱨᱮ ᱪᱟᱞᱟᱜᱼᱟ, ᱭᱚᱥᱵᱚᱱᱛ ᱥᱤᱱᱦᱟ ᱫᱷᱟᱨᱮ ᱪᱟᱞᱟᱜᱼᱟ, ᱛᱟᱹᱣ ᱠᱳᱱᱳ ᱯᱷᱟᱨᱟᱠ ᱵᱟᱹᱱᱩᱜᱼᱟ, ᱡᱟᱦᱟᱱᱟᱜ ᱟᱱᱟᱴ ᱮᱴᱠᱮᱴᱚᱬᱮ ᱵᱟᱝ ᱦᱩᱭᱩᱜᱚᱜᱼᱟ, ᱫᱨᱚᱯᱚᱫᱤ ᱢᱩᱨᱢᱩᱣᱟᱜ ᱨᱟᱥᱛᱟ ᱥᱟᱯᱷᱟ ᱜᱮᱛᱟᱭᱟ᱾ ᱱᱤᱛ ᱦᱟᱹᱵᱤᱡ ᱛᱮ ᱩᱱᱤᱭᱟᱜ ᱡᱟᱦᱟᱸ ᱛᱤᱱᱟᱹᱜ ᱜᱮ ᱥᱟᱯᱳᱨᱴ ᱥᱮ ᱥᱚᱢᱚᱨᱛᱷᱚᱱᱮ ᱧᱟᱢ ᱟᱠᱟᱫᱟ, ᱚᱱᱟᱨᱮ ᱵᱷᱳᱴ ᱵᱷᱮᱞᱩ ᱨᱮ ᱪᱮᱛᱟᱱ ᱨᱮ ᱢᱮᱱᱟᱭ ᱟᱠᱟᱫᱮᱭᱟ ᱫᱨᱚᱯᱚᱫᱤ ᱢᱩᱨᱢᱩ᱾ ᱱᱚᱣᱟ ᱞᱮᱠᱟᱨᱮ ᱨᱟᱥᱴᱨᱚᱯᱚᱛᱤ ᱩᱱᱤ ᱵᱮᱱᱟᱜ ᱠᱟᱱ ᱜᱮᱭᱟᱭ ᱢᱮᱱᱛᱮ ᱢᱤᱫ ᱞᱮᱠᱟ ᱛᱮᱫᱚ ᱱᱚᱣᱟ ᱫᱚ ᱞᱟᱹᱭ ᱜᱮ ᱜᱟᱱᱚᱜᱼᱟ᱾ ᱥᱮ ᱩᱱᱤᱭᱟᱜ ᱡᱟᱦᱟᱸ ᱛᱤᱱᱟᱹᱜ ᱵᱷᱳᱴ ᱵᱷᱮᱞᱩ ᱱᱤᱛ ᱯᱟᱲᱟᱣ ᱟᱠᱟᱱ ᱛᱟᱭᱟ ᱥᱮ ᱧᱮᱞ ᱧᱟᱢᱚᱜᱚᱜ ᱠᱟᱱᱟ, ᱚᱱᱟ ᱞᱮᱠᱷᱟ ᱡᱚᱠᱷᱟ, ᱚᱱᱟ ᱞᱮᱠᱟᱨᱮ ᱭᱚᱥᱵᱚᱱᱛ ᱥᱤᱱᱦᱟ ᱫᱚᱭ ᱦᱟᱨᱟᱣ ᱟᱠᱟᱱ ᱜᱮᱭᱟᱭ᱾ ᱱᱚᱣᱟ ᱦᱚᱸ ᱴᱷᱮᱞᱟᱣ ᱥᱟᱦᱟ ᱠᱟᱜ ᱨᱮᱱᱟᱜ ᱫᱚ ᱪᱮᱫ ᱦᱚᱸ ᱵᱟᱹᱱᱩᱜ ᱟᱠᱟᱫᱟ᱾ ᱮᱱᱛᱮᱠᱷᱟᱱ ᱱᱚᱣᱟ ᱢᱤᱫᱴᱟᱝ ᱱᱟᱜᱟᱢ ᱛᱮᱭᱟᱨᱮᱱᱟ ᱡᱮ ᱢᱤᱫᱴᱟᱝ ᱟᱹᱫᱤᱵᱟᱹᱥᱤ ᱥᱟᱱᱛᱟᱲ ᱛᱤᱨᱞᱟᱹ ᱯᱳᱭᱞᱳ ᱫᱷᱟᱣ ᱯᱳᱭᱞᱳ ᱯᱨᱮᱥᱤᱰᱮᱱᱴ ᱮ ᱵᱮᱱᱟᱜ ᱞᱟᱹᱜᱤᱫᱚᱜ ᱠᱟᱱᱟ᱾ ᱱᱚᱣᱟ ᱡᱟᱣᱜᱮ ᱱᱟᱜᱟᱢ ᱥᱟᱠᱟᱢ ᱨᱮ ᱠᱷᱚᱫᱟ ᱛᱟᱦᱮᱱᱟ ᱱᱚᱣᱟ ᱧᱩᱛᱩᱢ, ᱡᱮ ᱯᱳᱭᱞᱳ ᱟᱹᱫᱤᱵᱟᱹᱥᱤ ᱥᱟᱱᱛᱟᱲ ᱛᱤᱨᱞᱟᱹ ᱚᱠᱚᱭ ᱯᱨᱮᱥᱤᱰᱮᱱᱴ ᱮ ᱵᱮᱱᱟᱣ ᱞᱮᱱᱟ᱾ ᱥᱟᱨᱟ ᱜᱷᱟᱹᱲᱤᱡ ᱧᱩᱛᱩᱢ ᱦᱤᱡᱩᱜᱼᱟ ᱩᱱ ᱥᱚᱢᱚᱭ ᱫᱨᱚᱯᱚᱫᱤ ᱢᱩᱨᱢᱩᱣᱟᱜ ᱧᱩᱛᱩᱢ᱾ ᱟᱨ ᱱᱚᱣᱟ ᱵᱟᱵᱚᱫ ᱛᱮ ᱪᱟᱹᱲᱤᱭᱟᱹ ᱠᱩᱱ ᱠᱷᱚᱱ ᱥᱟᱱᱟᱢ ᱦᱚᱲ ᱯᱟᱦᱴᱟ ᱥᱮᱫ ᱠᱷᱚᱱ ᱟᱭᱢᱟ ᱦᱚᱲ ᱴᱷᱮᱱ ᱠᱷᱚᱱ ᱩᱱᱤ ᱟᱭᱢᱟ ᱥᱟᱨᱦᱟᱣ ᱧᱟᱢ ᱟᱠᱟᱫᱟᱭ ᱚᱱᱟ ᱵᱟᱵᱚᱫ ᱛᱮ, ᱡᱮ ᱯᱨᱮᱥᱤᱰᱮᱱᱴ ᱮ ᱵᱮᱱᱟᱜ ᱠᱟᱱᱟᱭ ᱥᱮ ᱵᱮᱱᱟᱜ ᱦᱚᱨ ᱨᱮᱜᱮ ᱢᱮᱱᱟᱭ ᱟᱠᱟᱫᱮᱭᱟ᱾ ᱚᱱᱟ ᱞᱮᱠᱟᱨᱮ ᱟᱨ ᱫᱨᱚᱯᱚᱫᱤ ᱢᱩᱨᱢᱩ ᱵᱟᱵᱚᱫ ᱛᱮ ᱱᱤᱛ ᱜᱚᱨᱚᱵ ᱠᱚ ᱟᱴᱠᱟᱨ ᱟᱠᱟᱫᱟ ᱥᱟᱱᱟᱢ ᱟᱹᱫᱤᱵᱟᱹᱥᱤ ᱠᱚᱜᱮ᱾ ᱚᱱᱟ ᱜᱚᱨᱚᱵ ᱥᱟᱢᱟᱝ ᱥᱚᱫᱚᱨ ᱟᱠᱟᱱᱟ, ᱧᱮᱞ ᱧᱟᱢ ᱟᱠᱟᱱᱟ ᱟᱭᱢᱟ ᱡᱟᱭᱜᱟ ᱨᱮᱜᱮ᱾ ᱡᱟᱦᱟᱸ ᱚᱠᱛᱚ ᱩᱱᱤᱭᱟᱜ ᱧᱩᱛᱩᱢ ᱩᱪᱷᱟᱹᱱ ᱮᱱᱟ, ᱡᱟᱦᱟᱸ ᱚᱠᱛᱚ ᱩᱱᱤᱭᱟᱜ ᱧᱩᱛᱩᱢ ᱡᱮ ᱯᱤ ᱱᱟᱰᱰᱟᱭ ᱩᱪᱷᱟᱹᱱ ᱟᱠᱟᱫᱟᱭ, ᱚᱱᱟ ᱛᱟᱭᱚᱢ ᱜᱮ, ᱚᱱᱟ ᱛᱟᱭᱚᱢ ᱠᱷᱟᱱ ᱜᱮ ᱛᱩᱢᱫᱟᱜ ᱴᱟᱢᱟᱠ ᱟᱛᱮ ᱨᱟᱹᱥᱠᱟᱹ ᱟᱸᱫᱳᱲ ᱧᱮᱞ ᱧᱟᱢ ᱟᱠᱟᱱᱟ ᱟᱭᱟᱜ ᱴᱷᱟᱶ ᱨᱮ᱾ ᱦᱚᱸᱜᱼᱚ ᱱᱚᱣᱟ ᱪᱤᱛᱟᱹᱨ ᱫᱚ ᱧᱮᱞ ᱧᱟᱢ ᱟᱠᱟᱱᱟ ᱩᱱ ᱥᱚᱢᱚᱭ ᱨᱮᱜᱮ᱾ ᱱᱤᱛ ᱟᱵᱚ ᱵᱚᱱ ᱧᱮᱞ ᱧᱟᱢ ᱫᱟᱲᱮᱭᱟᱜᱼᱟ ᱯᱨᱮᱥᱤᱰᱮᱱᱥᱤᱭᱟᱞ ᱤᱞᱮᱠᱥᱚᱱ ᱵᱟᱵᱚᱫ ᱛᱮ ᱡᱮ ᱵᱤᱮᱥᱯᱤ ᱟᱨ ᱣᱟᱭᱮᱥᱟᱨ ᱠᱚᱝᱜᱨᱮᱥ ᱟᱜ ᱡᱟᱦᱟᱸ ᱛᱤᱱᱟᱹᱜ ᱵᱷᱳᱴ ᱢᱮᱱᱟᱜ ᱟᱠᱟᱫᱟ, ᱱᱩᱠᱤᱱᱟᱜ ᱡᱩᱫᱤ ᱢᱮᱥᱟᱜ ᱜᱮᱭᱟ ᱭᱚᱥᱣᱚᱱᱛ ᱥᱤᱱᱦᱟ ᱫᱷᱟᱨᱮ, ᱮᱱ ᱨᱮᱦᱚᱸ ᱫᱨᱚᱯᱚᱫᱤ ᱢᱩᱨᱢᱩ ᱫᱚ ᱵᱟᱭ ᱦᱟᱨᱟᱜᱼᱟ᱾ ᱱᱚᱣᱟ ᱟᱸᱠᱲᱟ ᱡᱟᱦᱟᱸᱭ ᱢᱮᱢᱮᱱ ᱠᱟᱱᱟᱭ, ᱱᱚᱣᱟ ᱞᱮᱠᱷᱟ ᱡᱚᱠᱷᱟ ᱡᱟᱦᱟᱸᱭ ᱢᱮᱢᱮᱱ ᱠᱟᱱᱟᱭ, ᱱᱚᱣᱟ ᱦᱤᱥᱟᱹᱵ ᱡᱟᱦᱟᱸᱭ ᱢᱮᱢᱮᱱ ᱠᱟᱱᱟᱭ ᱡᱮ ᱫᱨᱚᱯᱚᱫᱤ ᱢᱩᱨᱢᱩ ᱫᱚ ᱦᱟᱨᱟᱣ ᱢᱤᱫᱴᱟᱝ ᱢᱤᱫ ᱥᱮᱫ ᱛᱮᱫᱚ ᱞᱟᱹᱭ ᱜᱟᱱᱚᱜᱼᱟ ᱡᱮ ᱱᱤᱛ ᱫᱚ ᱚᱥᱚᱢᱵᱷᱚᱵ ᱠᱟᱱᱟ᱾ ᱡᱩᱫᱤ ᱠᱳᱱᱳ ᱢᱤᱨᱟᱠᱮᱞ ᱵᱟᱭ ᱦᱩᱭᱩᱜᱚᱜᱼᱟ, ᱮᱸᱰᱮᱠᱷᱟᱱ ᱚᱥᱚᱢᱵᱷᱚᱵ ᱠᱟᱱᱟ᱾ ᱱᱤᱛ ᱦᱟᱹᱵᱤᱡ ᱛᱮᱫᱚ ᱫᱨᱚᱯᱚᱫᱤ ᱢᱩᱨᱢᱩ ᱡᱤᱛᱠᱟᱹᱨ ᱨᱮᱱᱟᱜ ᱴᱷᱟᱶ ᱨᱮᱜᱮ ᱢᱮᱱᱟᱭ ᱟᱠᱟᱫᱮᱭᱟ᱾ ᱮᱱᱛᱮᱠᱷᱟᱱ ᱱᱚᱣᱟ ᱵᱟᱵᱚᱫ ᱛᱮ ᱟᱵᱚ ᱡᱩᱫᱤ ᱵᱚᱱ ᱧᱮᱞᱟ ᱡᱮ ᱯᱨᱮᱥᱤᱰᱮᱱᱥᱤᱭᱟᱞ ᱤᱞᱮᱠᱥᱚᱱ ᱵᱟᱪᱷᱱᱟᱣ ᱞᱟᱹᱜᱤᱫ ᱛᱮ ᱫᱨᱚᱯᱚᱫᱤ ᱢᱩᱨᱢᱩ ᱱᱟᱦᱟᱜ ᱫᱚᱭ ᱥᱮᱴᱮᱨ ᱟᱠᱟᱱᱟᱭ ᱫᱤᱞᱞᱤ ᱛᱮ᱾ ᱟᱨ ᱫᱤᱞᱞᱤ ᱨᱮ ᱥᱮᱴᱮᱨ ᱠᱟᱛᱮ ᱯᱳᱭᱞᱳ ᱨᱮᱜᱮ ᱱᱚᱨᱮᱱᱫᱨᱚ ᱢᱳᱫᱤ ᱦᱚᱸᱭ ᱧᱟᱯᱟᱢ ᱟᱠᱟᱱᱟᱭ ᱥᱟᱶᱨᱮ᱾ ᱟᱨ ᱧᱟᱯᱟᱢ ᱠᱟᱛᱮᱫ ᱜᱮ ᱜᱟᱯᱟ ᱱᱚᱢᱤᱱᱮᱥᱚᱱ ᱯᱷᱟᱭᱤᱞ ᱦᱩᱭᱩᱜᱚᱜᱼᱟ᱾ ᱟᱨ ᱱᱚᱣᱟ ᱵᱟᱵᱚᱫ ᱛᱮ ᱡᱩᱫᱤ ᱧᱮᱞ ᱦᱩᱭᱩᱜᱼᱟ, ᱯᱨᱮᱥᱤᱰᱮᱱᱥᱤᱭᱟᱞ ᱤᱞᱮᱠᱴ ᱨᱮ ᱫᱨᱚᱯᱚᱫᱤ ᱢᱩᱨᱢᱩ ᱡᱮ ᱛᱤᱸᱜᱩᱱ ᱠᱟᱱᱟᱭ, ᱱᱚᱣᱟ ᱨᱮ, ᱱᱚᱣᱟ ᱵᱟᱵᱚᱫ ᱛᱮ ᱠᱮᱱᱫᱨᱤᱭᱚ ᱢᱚᱱᱛᱨᱤ ᱚᱨᱡᱩᱱ ᱢᱩᱱᱰᱟ, ᱥᱚᱝᱥᱚᱫᱤᱭᱚ ᱠᱟᱨᱭᱚ ᱢᱚᱱᱛᱨᱤ ᱯᱨᱚᱦᱞᱟᱫ ᱡᱳᱥᱤ, ᱱᱩᱠᱩ ᱠᱚ, ᱢᱮᱱᱫᱚ ᱚᱨᱡᱩᱱ ᱢᱩᱱᱰᱟ ᱜᱮ ᱨᱟᱥᱴᱨᱚᱯᱚᱛᱤ ᱯᱚᱫ ᱞᱟᱹᱜᱤᱫ ᱛᱮ ᱩᱢᱤᱫᱣᱟᱨ ᱫᱨᱚᱯᱚᱫᱤ ᱢᱩᱨᱢᱩᱣᱟᱜ ᱯᱨᱚᱥᱛᱟᱵᱚᱠ ᱠᱟᱱᱟᱭ, ᱱᱤᱛ ᱦᱟᱹᱵᱤᱡ ᱛᱮ ᱡᱟᱦᱟᱸ ᱵᱟᱰᱟᱭ ᱧᱟᱢ ᱟᱠᱟᱱᱟ᱾ ᱮᱱᱛᱮᱠᱷᱟᱱ ᱨᱟᱥᱴᱨᱚᱯᱚᱛᱤ ᱵᱟᱪᱷᱱᱟᱣ ᱨᱮ ᱫᱨᱚᱯᱚᱫᱤ ᱢᱩᱨᱢᱩᱣᱟᱜ ᱡᱤᱛᱠᱟᱹᱨ ᱡᱮ ᱢᱤᱫ ᱥᱮᱫ ᱛᱮ ᱜᱚᱴᱟᱣ ᱟᱠᱟᱱᱟ, ᱱᱚᱣᱟ ᱫᱚ ᱟᱨ ᱛᱟᱺᱜᱤ ᱨᱮᱱᱟᱜ ᱪᱮᱫ ᱦᱚᱸ ᱵᱟᱹᱱᱩᱜ ᱟᱠᱟᱫᱟ᱾ ᱱᱚᱣᱟ ᱫᱚ ᱥᱟᱢᱟᱝ ᱥᱚᱫᱚᱨ ᱟᱠᱟᱱ ᱜᱮᱭᱟ᱾ ᱟᱨᱦᱚᱸ ᱢᱤᱫ ᱥᱮᱫ ᱵᱤᱨᱳᱫᱷᱤ ᱠᱚᱣᱟᱜ ᱡᱳᱴ ᱡᱟᱦᱟᱸ ᱥᱮᱫ ᱛᱮᱭᱟᱨ ᱟᱠᱟᱱ ᱛᱟᱦᱮᱸᱫ, ᱢᱚᱢᱚᱛᱟ ᱵᱮᱱᱟᱨᱡᱤᱭᱟᱜ ᱟᱹᱜᱩᱣᱟᱹᱱ ᱛᱮ ᱫᱤᱞᱞᱤ ᱨᱮ ᱵᱟᱨ ᱵᱟᱨ ᱵᱷᱳᱴ ᱦᱩᱭ ᱟᱠᱟᱱᱟ᱾ ᱡᱩᱫᱤᱭᱳ ᱥᱚᱨᱚᱫ ᱯᱟᱣᱟᱨᱟᱜ ᱧᱩᱛᱩᱢ ᱦᱮᱡ ᱟᱠᱟᱱᱟ, ᱵᱟᱭ ᱛᱤᱸᱜᱩ ᱟᱠᱟᱱᱟ᱾ ᱢᱩᱪᱟᱹᱫ ᱦᱟᱹᱵᱤᱡ ᱛᱮ ᱭᱚᱥᱵᱚᱱᱛ ᱥᱤᱱᱦᱟ ᱱᱚᱰᱮ ᱥᱟᱢᱟᱝ ᱥᱚᱫᱚᱨ ᱟᱠᱟᱱᱟᱭ, ᱥᱮ ᱭᱚᱥᱵᱚᱱᱛ ᱥᱤᱱᱦᱟ ᱱᱚᱰᱮ ᱩᱱᱤ ᱨᱟᱥᱴᱨᱚᱯᱚᱛᱤ ᱯᱚᱫ ᱞᱟᱹᱜᱤᱫ ᱛᱮ ᱠᱮᱱᱰᱤᱰᱮᱴ ᱞᱮᱠᱟᱛᱮ ᱧᱩᱛᱩᱢ ᱩᱪᱷᱟᱹᱱ ᱟᱠᱟᱱ ᱛᱟᱭᱟ᱾ ᱩᱱᱤᱭᱟᱜ ᱦᱟᱨᱟᱣ ᱡᱮ ᱢᱤᱫ ᱞᱮᱠᱟ ᱱᱤᱥᱪᱤᱛ ᱟᱠᱟᱱᱟ, ᱱᱚᱣᱟ ᱫᱚ ᱥᱟᱢᱟᱝ ᱥᱚᱫᱚᱨ ᱟᱠᱟᱱ ᱜᱮᱭᱟ, ᱵᱟᱰᱟᱭᱚᱜ ᱠᱟᱱ ᱜᱮᱭᱟ᱾ ᱢᱮᱱᱠᱷᱟᱱ ᱱᱚᱰᱮ ᱟᱨᱦᱚᱸ ᱢᱤᱫᱴᱟᱝ ᱠᱟᱛᱷᱟ ᱡᱟᱦᱟᱸ ᱵᱟᱨ ᱵᱟᱨ ᱥᱟᱢᱟᱝ ᱨᱮ ᱦᱮᱡ ᱟᱠᱟᱱᱟ, ᱢᱮᱱᱫᱚ ᱣᱮᱥᱴ ᱵᱮᱝᱜᱚᱞ ᱯᱚᱱᱚᱛ ᱨᱮ ᱪᱟᱞᱟᱜ ᱠᱟᱱᱟ ᱵᱤᱫᱷᱟᱱ ᱥᱚᱵᱷᱟ ᱨᱮ ᱱᱚᱣᱟ ᱚᱫᱷᱤᱵᱮᱥᱚᱱ, ᱟᱨ ᱱᱚᱣᱟ ᱚᱫᱷᱤᱵᱮᱥᱚᱱ ᱛᱟᱭᱚᱢ ᱜᱮ ᱥᱳᱣᱜᱚᱛᱚ ᱨᱟᱭ ᱢᱤᱫᱴᱟᱝ ᱠᱟᱛᱷᱟ ᱡᱟᱦᱟᱸ ᱫᱚ ᱛᱳᱞᱯᱟᱲᱮ ᱛᱮᱭᱟᱨ ᱟᱠᱟᱫᱟ ᱟᱹᱫᱤᱵᱟᱹᱥᱤ ᱥᱟᱱᱛᱟᱲ ᱠᱚᱴᱷᱮᱱ, ᱡᱮ ᱵᱟᱝᱢᱟ ᱢᱤᱫ ᱚᱠᱛᱚ ᱩᱱᱤ ᱞᱟᱹᱭ ᱟᱠᱟᱫᱟᱭ ᱡᱮ ᱨᱟᱥᱴᱨᱚᱯᱚᱛᱤ ᱯᱚᱫᱽ ᱨᱮ ᱥᱮ ᱚᱱᱟ ᱪᱮᱭᱟᱨ ᱨᱮ ᱥᱮ ᱦᱩᱫᱟᱹ ᱨᱮᱠᱚ ᱫᱩᱲᱩᱵ ᱟᱠᱟᱱᱟ᱾ ᱚᱠᱚᱭᱮ ᱫᱩᱲᱩᱵ ᱟᱠᱟᱱᱟ? ᱥᱚᱨᱵᱚᱯᱚᱞᱞᱤ ᱨᱟᱫᱷᱟᱠᱨᱤᱥᱱᱚ, ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱭ ᱫᱩᱲᱩᱵ ᱟᱠᱟᱱᱟ, ᱫᱩᱲᱩᱵ ᱟᱠᱟᱱᱟᱭ ᱰᱚᱠᱴᱚᱨ APJ Abdul Kalam, ᱢᱮᱱᱫᱚ ᱟᱵᱩᱞ ᱯᱟᱠᱤᱨ ᱡᱟᱭᱱᱩᱞ ᱟᱵᱫᱤᱱ ᱟᱵᱫᱩᱞ ᱠᱟᱞᱟᱢ, ᱱᱩᱭ ᱞᱮᱠᱟᱱ ᱦᱚᱲ ᱠᱚ ᱫᱩᱲᱩᱵ ᱟᱠᱟᱱᱟ᱾ ᱚᱸᱰᱮ ᱵᱟᱝᱢᱟ ᱫᱨᱚᱯᱚᱫᱤ ᱢᱩᱨᱢᱩᱣᱟᱜ ᱫᱩᱲᱩᱵ ᱜᱚᱨᱤᱢᱟ ᱱᱚᱥᱴᱚᱜᱼᱟ ᱢᱮᱱᱛᱮ ᱱᱚᱝᱠᱟᱱᱟᱜ ᱢᱤᱫᱴᱟᱝ ᱠᱟᱛᱷᱟᱭ ᱞᱟᱹᱭ ᱟᱠᱟᱫᱟ᱾ ᱟᱨ ᱡᱟᱦᱟᱸ ᱠᱷᱟᱹᱛᱤᱨ ᱜᱮ ᱱᱚᱣᱟ ᱟলোᱲᱚᱱ ᱛᱮᱭᱟᱨ ᱟᱠᱟᱱᱟ, ᱱᱚᱰᱮ ᱵᱤᱛᱚᱨᱠᱚ ᱛᱮᱭᱟᱨ ᱟᱠᱟᱱᱟ, ᱠᱟᱛᱷᱟ ᱨᱟᱯᱟᱪᱟᱜ ᱥᱤᱨᱡᱟᱹᱣ ᱟᱠᱟᱱᱟ᱾ ᱮᱸᱰᱮᱠᱷᱟᱱ ᱪᱮᱫ ᱢᱮᱢᱮᱱ ᱥᱟᱱᱟᱭᱮ ᱠᱟᱱᱟ? ᱵᱷᱟᱨᱚᱛ ᱫᱤᱥᱚᱢ ᱨᱮ ᱢᱤᱫᱴᱟᱝ ᱵᱷᱟᱨᱚᱛ ᱫᱤᱥᱚᱢ ᱡᱟᱦᱟᱸ ᱨᱮ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ, ᱡᱟᱦᱟᱸ ᱨᱮ ᱚᱸᱰᱮ ᱟᱢ ᱤᱪᱪᱷᱟᱹ ᱡᱟᱦᱟᱸ ᱫᱷᱚᱨᱚᱢ ᱮᱢ ᱢᱟᱱᱟᱣ ᱫᱟᱲᱮᱭᱟᱜᱼᱟ, ᱟᱢ ᱤᱪᱪᱷᱟᱹ ᱠᱟᱛᱮ ᱮᱢ ᱛᱟᱦᱮᱸ ᱫᱟᱲᱮᱭᱟᱜᱼᱟ, ᱥᱟᱱᱟᱢ ᱞᱮᱠᱟᱱ ᱟᱢᱟᱜ ᱯᱷᱟᱱᱰᱟᱢᱮᱱᱴᱟᱞ ᱨᱟᱭᱤᱴᱥ ᱢᱮᱱᱟᱜ ᱟᱠᱟᱫ ᱛᱟᱢᱟ᱾ ᱢᱮᱱᱠᱷᱟᱱ ᱚᱱᱠᱟᱱ ᱚᱠᱛᱚ ᱨᱮ, ᱚᱱᱠᱟᱱ ᱡᱟᱭᱜᱟ ᱨᱮ ᱱᱚᱝᱠᱟᱱᱟᱜ ᱠᱩᱠᱞᱤ ᱛᱮᱭᱟᱨ ᱟᱠᱟᱫᱟᱭ, ᱟᱨ ᱩᱱᱠᱷᱟᱱ ᱜᱮ ᱱᱚᱰᱮ ᱯᱨᱚᱥᱱᱚ ᱨᱟᱠᱟᱵ ᱠᱟᱱᱟ ᱡᱮ ᱛᱟᱦᱞᱮ ᱱᱤᱛ ᱡᱟᱦᱟᱸ ᱫᱨᱚᱯᱚᱫᱤ ᱢᱩᱨᱢᱩ ᱵᱟᱵᱚᱫ ᱛᱮ ᱠᱩᱠᱞᱤ ᱨᱟᱠᱟᱵ ᱟᱠᱟᱱᱟ, ᱢᱟᱱᱮ ᱪᱮᱫ ᱮ ᱢᱮᱢᱮᱱ ᱦᱚᱪᱚ ᱠᱟᱱᱟ? ᱩᱱᱤ ᱠᱤ ᱚᱞ ᱯᱟᱲᱦᱟᱣ ᱵᱟᱭ ᱵᱟᱲᱟᱭ ᱛᱮ ᱫᱨᱚᱯᱚᱫᱤ ᱢᱩᱨᱢᱩ? ᱡᱚᱛᱷᱮᱥᱴᱚ ᱫᱨᱚᱯᱚᱫᱤ ᱢᱩᱨᱢᱩᱣᱟᱜ ᱥᱤᱠᱷᱱᱟᱹᱛᱟᱱ ᱡᱳᱜᱽᱜᱚᱛᱟ ᱡᱟᱦᱟᱸ ᱠᱟᱱ ᱛᱟᱭᱟ, ᱩᱱᱤ ᱡᱚᱛᱷᱮᱥᱴᱚ ᱢᱮᱱᱟᱜ ᱟᱠᱟᱫ ᱛᱟᱭᱟ᱾ ᱪᱮᱫᱟᱜ ᱥᱮ ᱡᱟᱦᱟᱸ ᱛᱤᱱᱟᱹᱜ ᱵᱟᱰᱟᱭ ᱧᱟᱢ ᱟᱠᱟᱱᱟ ᱡᱮ ᱫᱨᱚᱯᱚᱫᱤ ᱢᱩᱨᱢᱩ ᱫᱚ ᱥᱱᱟᱛᱚᱠ ᱰᱤᱜᱽᱨᱤ ᱫᱷᱟᱨᱤ ᱠᱟᱱᱟᱭ, ᱟᱨ ᱚᱱᱟ ᱠᱷᱟᱹᱛᱤᱨ ᱜᱮ ᱥᱳᱣᱜᱚᱛᱚ ᱨᱟᱭ ᱵᱟᱵᱚᱫ ᱛᱮ ᱩᱱᱤᱭᱟᱜ ᱠᱩᱠᱞᱤ ᱨᱟᱠᱟᱵ ᱠᱟᱱᱟ᱾ ᱡᱟᱦᱟᱸ ᱚᱠᱛᱚ ᱥᱳᱣᱜᱚᱛᱚ ᱨᱟᱭᱟᱜ ᱨᱟᱡᱽᱱᱤᱛᱤ ᱨᱮ ᱦᱟᱛᱮ ᱠᱷᱩᱲᱤ ᱦᱩᱭ ᱟᱠᱟᱱ ᱛᱟᱭ ᱛᱟᱦᱮᱸᱫ, ᱢᱤᱫ ᱥᱩᱛᱨᱚ ᱠᱷᱚᱱ ᱵᱟᱰᱟᱭ ᱧᱟᱢᱚᱜᱚᱜ ᱠᱟᱱᱟ ᱡᱮ ᱩᱱᱤᱭᱟᱜ ᱦᱟᱛᱮ ᱠᱷᱩᱲᱤ ᱦᱩᱭ ᱟᱠᱟᱱ ᱛᱟᱦᱮᱸᱫ ᱱᱮᱛᱨᱤ ᱤᱱᱫᱤᱨᱟ ᱜᱟᱱᱫᱷᱤᱭᱟᱜ ᱚᱫᱷᱤᱱ ᱨᱮ, ᱤᱱᱫᱤᱨᱟ ᱜᱟᱱᱫᱷᱤ ᱦᱚᱛᱮᱡ ᱛᱮ᱾ ᱟᱨ ᱤᱱᱫᱤᱨᱟ ᱜᱟᱱᱫᱷᱤᱭᱟᱜ ᱥᱤᱠᱠᱷᱟᱜᱚᱛᱚ ᱡᱳᱜᱽᱜᱚᱛᱟ ᱛᱤᱱᱟᱹᱜ ᱛᱟᱦᱮᱸ ᱠᱟᱱ ᱛᱟᱭᱟ? ᱢᱤᱫ ᱥᱩᱛᱨᱚ ᱠᱷᱚᱱ ᱵᱟᱰᱟᱭ ᱧᱟᱢᱚᱜᱚᱜ ᱠᱟᱱᱟ ᱡᱮ ᱠᱞᱟᱥ 11 ᱵᱟᱰᱟᱭ ᱧᱟᱢᱚᱜᱚᱜ ᱠᱟᱱᱟ᱾ ᱴᱷᱤᱠ ᱚᱱᱠᱟ ᱜᱮ ᱯᱨᱚᱫᱷᱟᱱ ᱢᱚᱱᱛᱨᱤ ᱞᱟᱹᱜᱤᱫ ᱢᱳᱴ 11 ᱵᱚᱪᱷᱚᱨ ᱩᱱ ᱥᱚᱢᱚᱭ ᱨᱮᱱ ᱜᱭᱟᱱᱤ ᱡᱮᱞ ᱥᱤᱝ ᱵᱷᱟᱨᱚᱛ ᱨᱮᱱ ᱨᱟᱥᱴᱨᱚᱯᱚᱛᱤ ᱛᱮᱭᱟᱨ ᱟᱠᱟᱱ ᱛᱟᱦᱮᱸᱫ᱾ ᱩᱱᱤᱭᱟᱜ ᱥᱤᱠᱠᱷᱟᱜᱚᱛᱚ ᱡᱳᱜᱽᱜᱚᱛᱟ ᱥᱩᱛᱨᱚ ᱠᱷᱚᱱ ᱵᱟᱰᱟᱭ ᱧᱟᱢᱚᱜ ᱠᱟᱱᱟ ᱡᱮ 10 ᱪᱟᱱᱟᱪ ᱦᱟᱹᱵᱤᱡ᱾ ᱮᱱᱛᱮ ᱠᱷᱟᱱ ᱚᱱᱟ ᱠᱚ ᱵᱟᱵᱚᱫ ᱛᱮᱫᱚ ᱢᱤᱫ ᱚᱠᱛᱚ ᱦᱚᱸ ᱥᱳᱣᱜᱚᱛᱚ ᱨᱟᱭ ᱵᱟᱭ ᱨᱚᱲ ᱟᱠᱟᱫᱟ, ᱢᱮᱱᱠᱷᱟᱱ ᱛᱤᱦᱤᱧ ᱯᱨᱮᱥᱤᱰᱮᱱᱥᱤᱭᱟᱞ ᱵᱟᱪᱷᱱᱟᱣ ᱨᱮ, ᱱᱚᱣᱟ ᱵᱟᱪᱷᱱᱟᱣ ᱨᱮ ᱫᱨᱚᱯᱚᱫᱤ ᱢᱩᱨᱢᱩ ᱵᱟᱵᱚᱫ ᱛᱮ ᱱᱚᱝᱠᱟᱱᱟᱜ ᱠᱟᱛᱷᱟᱭ ᱢᱮᱱ ᱠᱮᱫᱟ᱾ ᱮᱸᱰᱮᱠᱷᱟᱱ ᱱᱚᱣᱟ ᱫᱚ ᱟᱹᱰᱤ ᱦᱟᱦᱟᱲᱟᱜ ᱟᱨ ᱵᱮᱵᱟᱹᱲᱤᱡ ᱠᱟᱛᱷᱟ ᱢᱮᱱᱛᱮ ᱜᱮ ᱥᱟᱱᱟᱢ ᱦᱚᱲ ᱠᱚ ᱢᱚᱱᱮᱭᱮᱫᱟ᱾ ᱢᱮᱱᱠᱷᱟᱱ ᱱᱤᱛ ᱦᱟᱹᱵᱤᱡ ᱛᱮ ᱠᱷᱟᱹᱞᱤ ᱟᱹᱫᱤᱵᱟᱹᱥᱤ ᱥᱟᱱᱛᱟᱲ ᱯᱟᱦᱴᱟ ᱥᱮᱫ ᱠᱷᱚᱱᱟᱜ ᱜᱮ ᱱᱚᱣᱟ ᱨᱮᱱᱟᱜ ᱟᱞᱳᱲᱚᱱ ᱥᱮ ᱟᱸᱫᱳᱲ ᱧᱮᱞ ᱧᱟᱢ ᱟᱠᱟᱱᱟ᱾ ᱮᱴᱟᱜ ᱠᱳᱱᱳ ᱨᱟᱡᱽᱟᱹᱨᱤ ᱫᱚᱞ ᱱᱚᱣᱟ ᱵᱟᱵᱚᱫ ᱛᱮ ᱱᱤᱛ ᱪᱮᱫ ᱦᱚᱸ ᱟᱹᱣᱨᱤ ᱠᱚ ᱨᱚᱲᱟ ᱱᱤᱛ ᱦᱟᱹᱵᱤᱡ᱾ ᱱᱚᱣᱟ ᱨᱟᱥᱴᱨᱚᱯᱚᱛᱤ ᱵᱟᱪᱷᱱᱟᱣ ᱨᱮ ᱡᱟᱦᱟᱸ ᱛᱤᱱᱟᱹᱜ ᱜᱮᱠᱚ ᱡᱤᱛᱠᱟᱹᱨ ᱟᱠᱟᱱᱟ ᱨᱟᱥᱴᱨᱚᱯᱚᱛᱤ ᱵᱟᱪᱷᱱᱟᱣ ᱨᱮ, ᱩᱱᱠᱩᱣᱟᱜ ᱥᱤᱠᱷᱱᱟᱹᱛᱟᱱ ᱡᱳᱜᱽᱜᱚᱛᱟ ᱦᱚᱭᱛᱚ, ᱦᱮᱸ, ᱢᱮᱱᱟᱜ ᱟᱠᱟᱫ ᱛᱟᱠᱚᱣᱟ᱾ ᱰᱚᱠᱴᱚᱨ APJ Abdul Kalam ᱞᱮᱠᱟᱱ ᱦᱚᱲ ᱠᱚ ᱛᱟᱦᱮᱸ ᱠᱟᱱᱟ, ᱱᱤᱥᱪᱤᱱᱛᱮ ᱩᱱᱠᱩᱣᱟᱜ ᱥᱤᱠᱷᱱᱟᱹᱛᱟᱱ ᱡᱳᱜᱽᱜᱚᱛᱟ ᱟᱹᱰᱤ ᱢᱟᱨᱟᱝ ᱜᱮᱛᱟ ᱠᱚᱣᱟ᱾ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱣᱟᱜ ᱢᱟᱹᱱ ᱦᱚᱸ ᱟᱹᱰᱤ ᱥᱚᱨᱮᱥ ᱴᱷᱟᱶ ᱨᱮ ᱢᱮᱱᱟᱜ ᱟᱠᱟᱫᱟ᱾ ᱢᱮᱱᱠᱷᱟᱱ ᱱᱚᱰᱮ ᱜᱤᱭᱟᱱᱤ ᱡᱮᱞ ᱥᱤᱝ ᱞᱮᱠᱟᱱ ᱦᱚᱲ ᱠᱚᱦᱚᱸ ᱛᱚ ᱢᱮᱱᱟᱜ ᱟᱠᱟᱫ ᱠᱚᱣᱟ᱾ ᱱᱚᱰᱮ ᱢᱤᱫ ᱚᱠᱛᱚ ᱡᱩᱫᱤ ᱫᱤᱥᱚᱢᱮ ᱪᱟᱞᱟᱣ ᱟᱠᱟᱫᱟ ᱤᱱᱫᱤᱨᱟ ᱜᱟᱱᱫᱷᱤ, ᱩᱱᱤᱭᱟᱜ ᱥᱤᱠᱷᱱᱟᱹᱛᱟᱱ ᱛᱤᱱᱟᱹᱜ ᱜᱟᱱ ᱫᱟᱲᱮ ᱛᱟᱦᱮᱸ ᱠᱟᱱ ᱛᱟᱭᱟ, ᱚᱱᱟ ᱛᱚ ᱢᱤᱫᱴᱟᱝ ᱥᱩᱛᱨᱚ ᱠᱷᱚᱱ ᱵᱟᱰᱟᱭ ᱜᱮ ᱧᱟᱢᱚᱜᱚᱜ ᱠᱟᱱᱟ᱾ ᱢᱮᱱᱠᱷᱟᱱ ᱚᱱᱟ ᱠᱚ ᱵᱟᱵᱚᱛ ᱛᱮ ᱢᱤᱫ ᱠᱟᱛᱷᱟ ᱦᱚᱸ ᱵᱟᱭ ᱨᱚᱲ ᱟᱠᱟᱫᱟ ᱥᱳᱣᱜᱚᱛᱚ ᱨᱟᱭ᱾ ᱠᱩᱠᱞᱤ ᱨᱟᱠᱟᱵ ᱠᱟᱱᱟ ᱱᱚᱣᱟ ᱠᱚ ᱵᱟᱵᱚᱛ ᱛᱮ᱾ ᱮᱱᱛᱮ ᱠᱷᱟᱱ ᱛᱤᱦᱤᱧ ᱡᱮ ᱩᱱᱤᱭᱟᱜ ᱱᱩᱱᱟᱹᱜ ᱢᱟᱨᱟᱝ ᱠᱟᱛᱷᱟᱭ ᱨᱚᱲ ᱠᱮᱫᱟᱭ ᱥᱮ ᱞᱟᱹᱭ ᱠᱮᱫᱟᱭ, ᱪᱮᱫᱟᱜ ᱱᱤᱛ ᱦᱟᱹᱵᱤᱡ ᱦᱚᱸ ᱮᱴᱟᱜ ᱠᱳᱱᱳ ᱨᱟᱡᱽᱟᱹᱨᱤ ᱫᱚᱞ ᱟᱹᱣᱨᱤ ᱠᱚ ᱨᱚᱲᱟ? ᱱᱚᱣᱟ ᱵᱟᱵᱚᱛ ᱛᱮ ᱪᱮᱫ ᱦᱚᱸ ᱟᱹᱣᱨᱤ ᱠᱚ ᱢᱮᱱᱟ, ᱱᱚᱣᱟ ᱟᱹᱰᱤ ᱢᱟᱨᱟᱝ ᱠᱩᱠᱞᱤ ᱨᱮᱱᱟᱜ ᱥᱟᱛᱟᱢ ᱠᱟᱱᱟ᱾ ᱢᱮᱱᱠᱷᱟᱱ ᱨᱟᱥᱴᱨᱚᱯᱚᱛᱤ ᱵᱟᱪᱷᱱᱟᱣ ᱨᱮ ᱡᱟᱦᱟᱸ ᱛᱤᱱᱟᱹᱜ ᱜᱮ ᱱᱤᱛ ᱦᱟᱹᱵᱤᱡ ᱨᱟᱥᱴᱨᱚᱯᱚᱛᱤ ᱠᱚ ᱵᱮᱱᱟᱣ ᱟᱠᱟᱱᱟ, ᱩᱱᱠᱩ ᱛᱤᱱᱟᱹᱜ ᱯᱟᱨᱥᱮᱱᱴᱮᱡᱽ ᱠᱚ ᱧᱟᱢ ᱟᱠᱟᱫᱟ, ᱚᱱᱟ ᱵᱚᱱ ᱧᱮᱞ ᱞᱮᱜᱮ᱾ ᱧᱮᱞ ᱞᱮᱜᱮ ᱵᱚᱱ, ᱡᱩᱫᱤᱭᱳ ᱯᱳᱭᱞᱳ ᱰᱚᱠᱴᱚᱨ ᱨᱟᱡᱮᱱᱫᱨᱚ ᱯᱨᱚᱥᱟᱫᱽ ᱮ ᱛᱟᱦᱮᱸ ᱠᱟᱱᱟ, ᱚᱱᱟ ᱛᱟᱭᱚᱢ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ 98.02% ᱮ ᱧᱟᱢ ᱟᱠᱟᱫᱟ, ᱚᱱᱟ ᱛᱟᱭᱚᱢ ᱡᱟᱠᱤᱨ ᱦᱩᱥᱮᱱ 56.2% ᱵᱷᱳᱴ ᱧᱟᱢ ᱠᱟᱛᱮ ᱡᱤᱛᱠᱟᱹᱨ ᱟᱠᱟᱱ ᱛᱟᱦᱮᱸᱫ ᱯᱨᱮᱥᱤᱰᱮᱱᱥᱤᱭᱟᱞ ᱤᱞᱮᱠᱥᱚᱱ 1967 ᱨᱮ᱾ ᱚᱱᱟ ᱛᱟᱭᱚᱢ 1969 ᱨᱮ VV ᱜᱤᱨᱤ 50.22% ᱵᱷᱳᱴ ᱧᱟᱢ ᱠᱟᱛᱮ ᱡᱤᱛᱠᱟᱹᱨ ᱞᱮᱱᱟ ᱯᱨᱮᱥᱤᱰᱮᱱᱥᱤᱭᱟᱞ ᱤᱞᱮᱠᱥᱚᱱ᱾ ᱚᱱᱟ ᱛᱟᱭᱚᱢ 74 ᱨᱮ ᱯᱷᱟᱨᱩᱠᱩᱫᱫᱤᱱ I Ahmed, ᱩᱱᱤ ᱧᱟᱢ ᱠᱟᱛᱮ 80.2% ᱵᱷᱳᱴ ᱧᱟᱢ ᱠᱟᱛᱮ ᱯᱨᱮᱥᱤᱰᱮᱱᱥᱤᱭᱟᱞ ᱤᱞᱮᱠᱥᱚᱱ ᱨᱮ ᱡᱤᱛᱠᱟᱹᱨ ᱟᱠᱟᱱᱟᱭ᱾ ᱚᱱᱟ ᱛᱟᱭᱚᱢ 77 ᱨᱮ ᱵᱤᱱᱟᱹ ᱯᱨᱚᱛᱤᱫᱣᱚᱱᱫᱤᱛᱟ ᱛᱮ ᱡᱤᱛᱠᱟᱹᱨ ᱞᱮᱱᱟᱭ ᱱᱤᱞᱟᱢ ᱥᱚᱧᱡᱤᱵ ᱨᱮᱰᱰᱤ, ᱵᱤᱱᱟᱹ ᱯᱨᱚᱛᱤᱫᱣᱚᱱᱫᱤᱛᱟ ᱛᱮ᱾ ᱚᱱᱟ ᱛᱟᱭᱚᱢ 82 ᱨᱮ ᱡᱮᱞ ᱥᱤᱝ 72.7%, ᱱᱩᱭᱟᱜ ᱥᱤᱠᱠᱷᱟᱜᱚᱛᱚ ᱡᱳᱜᱽᱜᱚᱛᱟ ᱨᱮᱱᱟᱜ ᱠᱟᱛᱷᱟ ᱠᱚ ᱩᱱ ᱜᱷᱟᱹᱲᱤᱡ ᱨᱚᱲ ᱦᱩᱭᱩᱜ ᱠᱟᱱ ᱛᱟᱦᱮᱸᱫ᱾ ᱚᱱᱟ ᱛᱟᱭᱚᱢ 87 ᱨᱮ ᱟᱨ ᱵᱷᱮᱝᱠᱟᱴᱟ ᱨᱟᱢᱚᱱ 72.3% ᱵᱷᱳᱴ ᱧᱟᱢ ᱠᱟᱛᱮ ᱮ ᱡᱤᱛᱠᱟᱹᱨ ᱟᱠᱟᱱ ᱛᱟᱦᱮᱸᱫ᱾ ᱚᱱᱟ ᱛᱟᱭᱚᱢ ᱮ ᱛᱟᱦᱮᱸ ᱠᱟᱱᱟ 92 ᱨᱮ ᱥᱚᱝᱠᱚᱨ ᱫᱟᱭᱟᱞ ᱥᱚᱨᱢᱟ 65.9% ᱵᱷᱳᱴ ᱧᱟᱢ ᱠᱟᱛᱮ ᱡᱤᱛᱠᱟᱹᱨ ᱟᱠᱟᱱ ᱛᱟᱦᱮᱸᱫ᱾ ᱚᱱᱟ ᱛᱟᱭᱚᱢ 97 ᱨᱮ KR Narayan 95% ᱧᱟᱢ ᱠᱟᱛᱮ ᱮ ᱡᱤᱛᱠᱟᱹᱨ ᱟᱠᱟᱱᱟᱭ᱾ ᱚᱱᱟ ᱛᱟᱭᱚᱢ APJ Abdul Kalam 89.6% 2002 ᱨᱮ᱾ ᱚᱱᱟ ᱛᱟᱭᱚᱢ ᱡᱩᱫᱤ ᱵᱚᱱ ᱧᱮᱞᱟ, 2007 ᱨᱮ ᱯᱳᱭᱞᱳ ᱛᱤᱨᱞᱟᱹ ᱨᱟᱥᱴᱨᱚᱯᱚᱛᱤ ᱛᱟᱦᱮᱸ ᱠᱟᱱᱟ ᱯᱨᱚᱛᱤᱵᱷᱟ ᱯᱟᱴᱤᱞ 65.8% ᱧᱟᱢ ᱠᱟᱛᱮ᱾ ᱚᱱᱟ ᱛᱟᱭᱚᱢ 2012 ᱨᱮ ᱯᱨᱚᱱᱚᱵ ᱢᱩᱠᱷᱟᱨᱡᱤ 69.3% ᱵᱷᱳᱴ ᱧᱟᱢ ᱠᱟᱛᱮ ᱯᱨᱮᱥᱤᱰᱮᱱᱥᱤᱭᱟᱞ ᱵᱟᱪᱷᱱᱟᱣ ᱮ ᱡᱤᱛᱠᱟᱹᱨ ᱠᱟᱱ ᱛᱟᱦᱮᱸᱫ᱾ ᱚᱱᱟ ᱛᱟᱭᱚᱢ 2017 ᱨᱮ ᱨᱟᱢᱱᱟᱛᱷ ᱠᱳᱵᱤᱱᱫ 60.3% ᱵᱷᱳᱴ ᱧᱟᱢ ᱠᱟᱛᱮ ᱮ ᱡᱤᱛᱠᱟᱹᱨ ᱟᱠᱟᱫᱟᱭ᱾ ᱢᱮᱱᱠᱷᱟᱱ ᱱᱤᱛ ᱱᱩᱭ ᱛᱤᱱᱟᱹᱜ ᱯᱟᱨᱥᱮᱱᱴ ᱮ ᱧᱟᱢᱟ, ᱚᱱᱟ ᱦᱚᱸ ᱧᱮᱞ ᱨᱮᱱᱟᱜ ᱠᱟᱱᱟ᱾ ᱢᱮᱱᱫᱚ ᱱᱤᱛ ᱦᱟᱹᱵᱤᱡ ᱛᱮ ᱛᱤᱨᱞᱟᱹ ᱨᱟᱥᱴᱨᱚᱯᱚᱛᱤ ᱡᱩᱫᱤᱭᱳ ᱯᱨᱚᱛᱤᱵᱷᱟ ᱯᱟᱴᱤᱞ ᱮ ᱦᱩᱭ ᱟᱠᱟᱱᱟ, ᱯᱳᱭᱞᱳ ᱥᱟᱱᱛᱟᱲ, ᱟᱹᱫᱤᱵᱟᱹᱥᱤ ᱥᱟᱱᱛᱟᱲ ᱮ ᱦᱩᱭᱩᱜ ᱞᱟᱹᱜᱤᱫᱚᱜ ᱠᱟᱱᱟ ᱫᱨᱚᱯᱚᱫᱤ ᱢᱩᱨᱢᱩ᱾ ᱱᱩᱭ ᱛᱤᱱᱟᱹᱜ ᱯᱟᱨᱥᱮᱱᱴ ᱮ ᱧᱟᱢᱟ ᱵᱷᱳᱴ, ᱚᱱᱟ ᱦᱚᱸ ᱱᱤᱛ ᱧᱮᱞ ᱨᱮᱱᱟᱜ ᱢᱮᱱᱟᱜ ᱟᱠᱟᱫᱟ᱾ ᱧᱮᱞ ᱠᱮᱫᱟ ᱵᱚᱱ ᱛᱮᱦᱮᱧᱟᱜ ᱢᱟᱨᱟᱝ ᱢᱟᱨᱟᱝ ᱠᱷᱚᱵᱚᱨ ᱠᱚ, ᱟᱨ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾